ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱟᱹ ᱫᱚᱠᱚ ᱵᱟᱹᱜᱤ ᱟᱠᱟᱫᱼᱟ, ᱟᱹᱰᱤ ᱫᱤᱱ ᱨᱮ ᱞᱟᱦᱟ ᱨᱮᱠᱚ ᱵᱟᱹᱜᱤ ᱟᱠᱟᱫᱼᱟ᱾ ᱢᱮᱱᱠᱷᱟᱱ ᱱᱤᱛᱚᱜ ᱫᱚ ᱦᱤᱱᱫᱩ ᱠᱚᱨᱮᱱ ᱡᱟᱦᱟᱸ ᱛᱤᱱᱟᱹᱜ ᱢᱩᱠᱷᱟᱱ ᱵᱚᱸᱜᱟ ᱠᱚ ᱱᱤᱛᱚᱜ ᱠᱚ ᱯᱨᱚᱢᱳᱴ ᱮᱫ ᱠᱚᱣᱟ ᱱᱤᱛᱚᱜ᱾ ᱫᱷᱤᱨᱤ ᱫᱚ ᱡᱟᱦᱟᱸ ᱛᱤᱱᱟᱹᱜ ᱮᱢ ᱛᱤᱠᱤ ᱨᱮᱦᱚᱸ ᱵᱟᱭ ᱛᱤᱠᱤ, ᱢᱩᱨᱩᱠ ᱫᱚ ᱫᱤᱱᱟᱹ ᱥᱟᱨᱟ ᱜᱮ᱾ ᱥᱟᱹᱨᱤᱜᱮ ᱟᱹᱫᱤᱵᱟᱹᱥᱤ ᱠᱟᱱᱟ ᱠᱤ ᱞᱚᱠᱷᱢᱤ ᱵᱚᱸᱜᱟ ᱫᱚ? ᱡᱩᱫᱤ ᱟᱹᱫᱤᱵᱟᱹᱥᱤ ᱠᱟᱱᱟ ᱞᱚᱠᱷᱢᱤ ᱵᱚᱸᱜᱟ, ᱮᱱᱠᱷᱟᱱ ᱫᱚ ᱱᱮᱛᱟᱨ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱦᱚᱸ ᱠᱚ ᱢᱮᱱᱟᱜ ᱠᱚᱣᱟ, ᱩᱱᱠᱩ ᱫᱚ ᱢᱚᱬᱮ ᱛᱩᱨᱩᱭ ᱛᱟᱞᱟ ᱦᱚᱸ ᱵᱤᱞᱰᱤᱝ ᱛᱟᱦᱮᱸ ᱠᱟᱱ ᱛᱟᱠᱚᱣᱟ᱾ ᱮᱱᱠᱷᱟᱱ ᱛᱮᱦᱮᱧ ᱱᱚᱣᱟ ᱥᱟᱱᱛᱟᱲ ᱡᱟᱹᱛᱤ ᱯᱩᱨᱟᱹ ᱞᱚᱦᱚᱢᱚᱜ ᱰᱟᱦᱟᱨ ᱨᱮ ᱯᱩᱨᱟᱹ ᱥᱮᱴᱮᱨ ᱮᱱᱟ, ᱯᱩᱨᱟᱹ ᱢᱩᱪᱟᱹᱫ ᱰᱟᱦᱟᱨ ᱨᱮ ᱯᱩᱨᱟᱹ ᱥᱮᱴᱮᱨ ᱮᱱᱟ᱾ ᱡᱚᱦᱟᱨ ᱜᱮ, ᱤᱧ ᱥᱩᱵᱨᱚᱛ ᱠᱩᱢᱟᱨ᱾ ᱱᱤᱛᱚᱜ ᱟᱹᱫᱤᱵᱟᱹᱥᱤ ᱜᱟᱛᱟᱠ ᱨᱮᱱ ᱦᱚᱲ ᱠᱷᱟᱹᱞᱤ ᱵᱚᱫᱚᱞ ᱟᱠᱟᱫ ᱵᱚᱫᱚᱞ ᱟᱠᱟᱫ ᱜᱮ ᱱᱤᱛᱚᱜ ᱢᱮᱱᱟᱜ ᱠᱚᱣᱟ᱾ ᱡᱟᱦᱟᱸ ᱞᱮᱠᱟ ᱴᱟᱢᱟᱠ ᱛᱩᱢᱫᱟᱜ ᱵᱟᱹᱜᱤ ᱠᱟᱛᱮ ᱯᱩᱨᱟᱹ ᱰᱤᱡᱮ ᱱᱤᱛᱚᱜ ᱠᱚ ᱯᱨᱚᱢᱳᱴ ᱟᱹᱜᱩ ᱟᱠᱟᱫᱼᱟ᱾ ᱡᱟᱦᱟᱸ ᱞᱮᱠᱟ ᱰᱤᱡᱮ ᱜᱮ ᱟᱵᱚᱣᱟᱜ ᱫᱚ, ᱟᱹᱫᱤᱵᱟᱹᱥᱤ ᱜᱟᱛᱟᱠ ᱨᱮᱱ ᱦᱚᱲ ᱜᱮ᱾ ᱢᱮᱱᱠᱷᱟᱱ ᱱᱤᱛᱚᱜ ᱟᱨᱚ ᱚᱱᱠᱟ ᱜᱮ ᱱᱤᱛᱚᱜ ᱟᱠᱚ ᱫᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱞᱟᱹᱭᱚᱜᱼᱟ, ᱟᱞᱮ ᱫᱚ ᱯᱨᱟᱠᱨᱤᱛᱤᱠ ᱯᱩᱡᱟᱹ ᱠᱟᱱᱟᱞᱮ᱾ ᱯᱨᱟᱠᱨᱤᱛᱤᱠ ᱯᱩᱡᱟᱹ ᱫᱚ ᱵᱟᱹᱜᱤ ᱠᱟᱛᱮ ᱱᱤᱛᱚᱜ ᱯᱩᱨᱟᱹ ᱢᱩᱴᱷᱟᱹᱱ ᱛᱮᱭᱟᱨ ᱠᱟᱛᱮ ᱵᱚᱸᱜᱟ ᱵᱩᱨᱩ ᱠᱚ, ᱯᱩᱨᱟᱹ ᱚᱱᱟ ᱩᱱᱠᱩ ᱵᱚᱸᱜᱟ ᱵᱩᱨᱩ ᱱᱤᱛᱚᱜ ᱠᱚ ᱯᱨᱚᱢᱳᱴ ᱟᱠᱚ, ᱵᱟᱝ ᱩᱱᱠᱩ ᱜᱮ ᱟᱹᱫᱤᱵᱟᱹᱥᱤ ᱨᱮᱱ ᱵᱚᱸᱜᱟ ᱵᱩᱨᱩ ᱠᱟᱱᱟ ᱠᱚ᱾ ᱢᱮᱱᱠᱷᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ ᱞᱟᱹᱭᱟ, ᱟᱞᱮ ᱯᱨᱟᱠᱨᱤᱛᱤᱠ ᱯᱩᱡᱟᱹ ᱦᱚᱲ ᱠᱟᱱᱟᱞᱮ, ᱢᱮᱱᱠᱷᱟᱱ ᱟᱞᱮ ᱫᱚ ᱫᱷᱤᱨᱤ ᱫᱟᱨᱮ ᱜᱮᱞᱮ ᱵᱚᱸᱜᱟ ᱵᱩᱨᱩ ᱟᱨ ᱚᱱᱟ ᱜᱮ ᱛᱟᱞᱮ ᱵᱤᱥᱣᱟᱥ ᱛᱟᱞᱮ ᱛᱟᱦᱮᱸ᱾ ᱟᱞᱮ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱜᱚᱥᱟᱬᱮ ᱢᱮᱱᱟᱜᱼᱟ, ᱱᱚᱣᱟ ᱠᱚᱨᱮ ᱜᱮᱞᱮ ᱵᱚᱸᱜᱟ ᱵᱩᱨᱩᱜᱼᱟ᱾ ᱢᱮᱱᱠᱷᱟᱱ ᱫᱚ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱱᱤᱛᱚᱜ ᱠᱚ ᱟᱫ ᱤᱫᱤ ᱠᱟᱱᱟ᱾ ᱱᱤᱛᱚᱜ ᱡᱟᱦᱟᱸ ᱛᱤᱱᱟᱹᱜ ᱮᱢ ᱵᱩᱡᱷᱟᱹᱣ ᱠᱚ ᱨᱮᱦᱚᱸ ᱵᱟᱝ ᱠᱚ ᱵᱩᱡᱷᱟᱹᱣ ᱛᱟᱦᱮᱸᱫ᱾ ᱡᱟᱦᱟᱸ ᱞᱮᱠᱟ ᱫᱷᱤᱨᱤ ᱫᱚ ᱡᱟᱦᱟᱸ ᱛᱤᱱᱟᱹᱜ ᱮᱢ ᱛᱤᱠᱤ ᱨᱮᱦᱚᱸ ᱵᱟᱭ ᱛᱤᱠᱤ, ᱢᱩᱨᱩᱠ ᱫᱚ ᱫᱤᱱᱟᱹ ᱥᱟᱨᱟ ᱜᱮ ᱮᱦᱮᱨ ᱪᱤᱠᱤ᱾ ᱛᱮᱦᱮᱧ ᱚᱱᱠᱟ ᱢᱤᱫ ᱠᱷᱩᱵ ᱢᱟᱨᱟᱝ ᱪᱤᱛᱟᱹᱨ ᱵᱚᱱ ᱧᱮᱞᱟ᱾ ᱛᱮᱦᱮᱧ ᱪᱟᱞᱟᱣᱮᱱ 28 ᱚᱠᱴᱳᱵᱚᱨ ᱦᱤᱞᱳᱜ ᱡᱟᱦᱟᱸ ᱥᱚᱱᱤᱵᱟᱨ ᱵᱟᱡᱟᱨ ᱞᱮᱱᱟ, ᱩᱱ ᱡᱚᱦᱚᱜ ᱫᱚ ᱫᱟᱸᱥᱟᱭ ᱵᱚᱸᱜᱟ ᱠᱩᱱᱟᱹᱢᱤ ᱛᱟᱦᱮᱸ ᱞᱮᱱᱟ᱾ ᱫᱟᱸᱥᱟᱭ ᱵᱚᱸᱜᱟ ᱠᱩᱱᱟᱹᱢᱤ ᱫᱚᱥᱟᱨ ᱜᱮ ᱱᱟᱦᱟᱜ ᱞᱚᱠᱷᱢᱤ ᱵᱚᱸᱜᱟ ᱪᱟᱞᱟᱣᱮᱱᱟ᱾ ᱢᱮᱱᱠᱷᱟᱱ ᱱᱚᱣᱟ ᱨᱮᱦᱚᱸ ᱟᱹᱰᱤ ᱢᱟᱨᱟᱝ ᱠᱚᱱᱴᱨᱳᱵᱷᱟᱨᱥᱤ ᱦᱤᱡᱩᱜ ᱠᱟᱱᱟ, ᱥᱟᱹᱨᱤᱜᱮ ᱞᱚᱠᱷᱢᱤ ᱵᱚᱸᱜᱟ ᱫᱚ ᱟᱹᱫᱤᱵᱟᱹᱥᱤ ᱠᱟᱱᱟᱭ ᱥᱮ ᱵᱟᱝ ᱠᱟᱱᱟᱭ? ᱟᱹᱰᱤᱜᱟᱱ ᱚᱱᱠᱟ ᱵᱩᱫᱽᱫᱷᱤᱡᱤᱵᱤ ᱠᱚ ᱠᱩᱞᱤ ᱦᱩᱭᱱᱟ, ᱥᱟᱹᱨᱤᱜᱮ ᱞᱚᱠᱷᱢᱤ ᱵᱚᱸᱜᱟ ᱟᱵᱚᱭᱤᱡ ᱠᱟᱱᱟᱭ ᱠᱤ? ᱩᱱᱠᱩ ᱟᱹᱰᱤᱜᱟᱱ ᱠᱚ ᱵᱟᱝ ᱠᱮᱜᱼᱟ᱾ ᱟᱨ ᱠᱤᱪᱷᱩ ᱜᱟᱱ ᱵᱩᱫᱽᱫᱷᱤᱡᱤᱵᱤ ᱱᱚᱝᱠᱟ ᱢᱮᱱᱟᱜ ᱠᱚᱣᱟ, ᱵᱟᱝ ᱟᱵᱚᱭᱤᱡ ᱠᱟᱱᱟᱭ᱾ ᱚᱠᱟ ᱨᱮᱵᱚᱱ ᱵᱚᱸᱜᱟ ᱵᱩᱨᱩᱣᱟᱭ ᱠᱟᱱᱟ ᱱᱩᱭ? ᱚᱲᱟᱜ ᱵᱷᱤᱛᱤᱨ ᱨᱮ ᱥᱮ ᱰᱷᱩᱞᱟᱹ ᱞᱟᱛᱟᱨ ᱨᱮ ᱥᱮ ᱡᱟᱦᱮᱨ ᱨᱮ ᱥᱮ ᱜᱚᱥᱟᱬᱮ ᱨᱮ ᱥᱮ ᱢᱟᱹᱡᱷᱤ ᱛᱷᱟᱱ ᱨᱮ, ᱚᱠᱟᱨᱮ ᱱᱩᱭ ᱫᱚᱵᱚᱱ ᱵᱚᱸᱜᱟ ᱵᱩᱨᱩᱣᱟᱭ ᱠᱟᱱᱟ? ᱥᱮ ᱵᱟᱦᱨᱮ ᱨᱮ ᱦᱟᱯᱲᱟᱢ ᱠᱚ, ᱵᱟᱦᱨᱮ ᱦᱟᱯᱲᱟᱢ ᱠᱚ ᱥᱟᱞᱟᱜ ᱡᱟᱦᱟᱸ ᱛᱤᱱᱟᱹᱜ ᱩᱱᱠᱩ ᱥᱟᱞᱟᱜ ᱦᱟᱺᱰᱤ ᱵᱚᱱ ᱪᱚᱰᱚᱨᱟᱭ ᱠᱟᱱᱟ᱾ ᱠᱟᱨᱚᱱ ᱛᱮᱦᱮᱧ ᱱᱚᱣᱟ ᱠᱚ ᱵᱷᱤᱛᱤᱨ ᱨᱮ ᱢᱤᱫᱴᱤᱡ ᱟᱹᱰᱤ ᱢᱟᱨᱟᱝ ᱠᱚᱱᱴᱨᱳᱵᱷᱟᱨᱥᱤ ᱠᱨᱤᱭᱮᱴᱚᱜ ᱠᱟᱱᱟ᱾ ᱥᱟᱹᱨᱤᱜᱮ ᱟᱹᱫᱤᱵᱟᱹᱥᱤ ᱠᱟᱱᱟ ᱠᱤ ᱞᱚᱠᱷᱢᱤ ᱵᱚᱸᱜᱟ ᱠᱟᱱᱟ? ᱡᱩᱫᱤ ᱟᱹᱫᱤᱵᱟᱹᱥᱤ ᱠᱟᱱᱟ ᱞᱚᱠᱷᱢᱤ ᱵᱚᱸᱜᱟ, ᱮᱱᱠᱷᱟᱱ ᱫᱚ ᱱᱮᱛᱟᱨ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱩᱱᱠᱩ ᱫᱚ ᱢᱚᱬᱮ ᱛᱩᱨᱩᱭ ᱛᱟᱞᱟ ᱦᱚᱸ ᱵᱤᱞᱰᱤᱝ ᱛᱟᱦᱮᱸ ᱠᱚᱜ ᱛᱟᱠᱚᱣᱟ᱾ ᱡᱩᱫᱤ ᱟᱹᱫᱤᱵᱟᱹᱥᱤ ᱠᱟᱱ ᱠᱷᱟᱱᱮ, ᱮᱱᱠᱷᱟᱱ ᱪᱮᱫᱟᱜ ᱱᱤᱛᱚᱜ ᱟᱹᱰᱤᱜᱟᱱ ᱟᱹᱫᱤᱵᱟᱹᱥᱤ ᱜᱮ ᱪᱮᱫ ᱨᱮᱸᱜᱮᱡ ᱛᱮ ᱪᱮᱫᱟᱜ ᱠᱚ ᱢᱚᱴᱚᱡ ᱢᱚᱴᱚᱡᱚᱜ ᱠᱟᱱᱟ? ᱪᱮᱫ ᱠᱷᱟᱹᱛᱤᱨ ᱠᱚ ᱢᱚᱴᱚᱡ ᱢᱚᱴᱚᱡᱚᱜ ᱠᱟᱱᱟ? ᱛᱮᱦᱮᱧ ᱱᱚᱣᱟ ᱠᱚ ᱵᱟᱵᱚᱫ ᱛᱮ ᱤᱧ ᱨᱤᱥᱟᱨᱪ ᱠᱮᱜᱼᱟᱹᱧ, ᱪᱮᱫ ᱠᱷᱟᱹᱛᱤᱨ ᱟᱹᱫᱤᱵᱟᱹᱥᱤ ᱠᱚ ᱪᱮᱫ ᱠᱷᱟᱹᱛᱤᱨ ᱠᱚ ᱨᱮᱸᱜᱮᱡᱚᱜ ᱠᱟᱱᱟ ᱠᱚ, ᱪᱮᱫ ᱠᱷᱟᱹᱛᱤᱨ? ᱪᱮᱫ ᱠᱷᱟᱹᱛᱤᱨ ᱮᱴᱟᱜ ᱦᱚᱲ ᱞᱮᱠᱟ ᱪᱮᱫ ᱠᱷᱟᱹᱛᱤᱨ ᱵᱟᱠᱚ ᱰᱮᱵᱷᱞᱚᱯ ᱫᱟᱲᱮᱭᱟᱜ ᱠᱟᱱᱟ? ᱟᱹᱰᱤ ᱟᱹᱰᱤ ᱜᱟᱱ ᱴᱷᱟᱶ ᱤᱧ ᱧᱮᱞ ᱠᱮᱜᱼᱟ ᱤᱧ ᱫᱚ, ᱟᱹᱫᱤᱵᱟᱹᱥᱤ ᱠᱚ ᱱᱟᱦᱟᱪᱟᱨ ᱪᱚᱜ ᱠᱟᱱᱟ ᱠᱚ, ᱞᱟᱜᱟ ᱪᱚᱜ ᱠᱟᱱᱟ ᱠᱚ, ᱜᱚᱡ ᱪᱚᱜ ᱠᱟᱱᱟ ᱠᱚ᱾ ᱱᱚᱝᱠᱟ ᱟᱹᱰᱤ ᱜᱟᱱ ᱤᱧ ᱨᱤᱥᱟᱨᱪ ᱠᱮᱜᱼᱟ ᱱᱤᱛᱚᱜ᱾ ᱛᱚ ᱟᱹᱫᱤᱵᱟᱹᱥᱤ ᱠᱚ ᱱᱤᱛᱚᱜ ᱡᱟᱦᱮᱨ ᱨᱮᱠᱚ ᱵᱚᱸᱜᱟ ᱵᱩᱨᱩᱜ ᱠᱟᱱᱟ, ᱢᱮᱱᱠᱷᱟᱱ ᱥᱟᱹᱨᱤ ᱜᱮ ᱱᱚᱣᱟ ᱫᱚ ᱡᱟᱦᱮᱨ ᱨᱮᱫᱚ ᱠᱚ ᱵᱚᱸᱜᱟ ᱵᱩᱨᱩᱜ ᱠᱟᱱᱟ, ᱢᱮᱱᱠᱷᱟᱱ ᱚᱲᱟᱜ ᱫᱩᱣᱟᱹᱨ ᱨᱮᱫᱚ ᱢᱮᱱᱟᱜ ᱠᱚ ᱛᱟᱠᱚᱣᱟ ᱮᱴᱟᱜ ᱮᱴᱟᱜ ᱵᱚᱸᱜᱟ ᱵᱩᱨᱩ ᱠᱚ ᱢᱮᱱᱟᱜ ᱠᱚᱣᱟ᱾ ᱢᱮᱱᱠᱷᱟᱱ ᱛᱮᱦᱮᱧ ᱡᱟᱦᱟᱸ ᱞᱮᱠᱟ ᱵᱚᱱ ᱞᱟᱹᱭᱟ, ᱟᱞᱚᱢ ᱵᱟᱨ ᱮᱨᱟ ᱵᱟᱠᱷᱟᱱ ᱩᱠᱤᱞ ᱞᱮᱠᱟᱢ ᱡᱮᱨᱟᱜᱼᱟ᱾ ᱢᱮᱱᱠᱷᱟᱱ ᱛᱮᱦᱮᱧ ᱟᱹᱫᱤᱵᱟᱹᱥᱤ ᱜᱟᱛᱟᱠ ᱨᱮᱱ ᱦᱚᱲ ᱱᱚᱝᱠᱟ ᱨᱮᱜᱮ ᱛᱮᱦᱮᱧ ᱢᱮᱱᱟᱜ ᱠᱚᱣᱟ᱾ ᱡᱚᱛᱚ ᱠᱷᱚᱱᱟᱜ ᱛᱮᱦᱮᱧ ᱠᱷᱩᱵ ᱢᱟᱨᱟᱝ ᱪᱤᱛᱟᱹᱨ ᱵᱚᱱ ᱧᱮᱞᱟ, ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱡᱟᱯᱟᱜ ᱨᱮᱱᱟᱜ ᱥᱟᱝᱠᱷᱟᱵᱷᱟᱝᱜᱟ ᱯᱚᱧᱪᱟᱭᱮᱛ ᱜᱚᱵᱚᱨᱫᱷᱚᱱ ᱥᱚᱲ ᱵᱤᱳ ᱟᱥᱮᱠᱟ ᱩᱢᱩᱞ ᱨᱮ ᱢᱮᱱᱟᱜ ᱫᱮᱵᱚᱠᱤᱥᱚᱲ ᱟᱹᱛᱩ, ᱡᱟᱦᱟᱸ ᱫᱮᱵᱚᱠᱤᱥᱚᱲ ᱟᱹᱛᱩ ᱨᱮᱫᱚ 30 ᱜᱚᱴᱟᱝ ᱜᱷᱟᱨᱚᱸᱡᱽ ᱢᱮᱱᱟᱜ ᱠᱚᱣᱟ᱾ ᱟᱨ ᱚᱱᱟ ᱫᱚ ᱱᱟᱦᱟᱜ ᱵᱨᱟᱧᱪ ᱟᱥᱮᱠᱟ ᱨᱮᱱᱟᱜ ᱮᱨᱤᱭᱟ ᱠᱟᱱᱟ᱾ ᱚᱱᱟ ᱫᱚ ᱜᱚᱵᱚᱨᱫᱷᱚᱱ ᱥᱚᱲᱯᱩᱨ ᱡᱟᱦᱟᱸ ᱵᱨᱟᱧᱪ ᱟᱥᱮᱠᱟ ᱢᱮᱱᱟᱜᱼᱟ, ᱚᱱᱟ ᱨᱮᱱᱟᱜ ᱮᱨᱤᱭᱟ ᱠᱟᱱᱟ᱾ ᱡᱟᱦᱟᱸᱭ ᱱᱟᱜ ᱢᱟᱹᱡᱷᱤ ᱵᱟᱵᱟ ᱢᱮᱱᱟᱜ ᱠᱤᱱᱟ ᱱᱚᱰᱮ, ᱡᱟᱦᱟᱸ ᱞᱮᱠᱟ ᱱᱩᱠᱤᱱ ᱵᱚᱱ ᱧᱮᱞ ᱫᱟᱲᱮᱭᱟᱠᱤᱱ ᱠᱟᱱᱟ, ᱢᱟᱹᱡᱷᱤ ᱵᱟᱵᱟ ᱫᱷᱟᱱᱟᱹᱭ ᱵᱟᱥᱠᱮ ᱛᱤᱠᱤᱱ᱾ ᱛᱮᱦᱮᱧ ᱫᱷᱟᱱᱟᱹᱭ ᱵᱟᱥᱠᱮ ᱛᱤᱠᱤᱱ ᱛᱮᱦᱮᱧ ᱯᱩᱨᱟᱹ ᱟᱹᱠᱤᱱ ᱨᱮᱱ ᱡᱟᱦᱟᱸ ᱛᱤᱱᱟᱹᱜ ᱯᱨᱚᱡᱟ ᱠᱚ ᱢᱮᱱᱟᱜ ᱠᱚᱣᱟ, ᱟᱠᱚ ᱴᱚᱞᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱟᱠᱚ ᱴᱚᱞᱟ ᱨᱮ ᱟᱹᱫᱤᱵᱟᱹᱥᱤ ᱥᱟᱱᱛᱟᱲ ᱜᱟᱛᱟᱠ ᱨᱮ ᱢᱮᱱᱟᱜ ᱠᱚᱣᱟ, ᱛᱮᱦᱮᱧ ᱡᱷᱚᱛᱚ ᱜᱮ ᱯᱩᱨᱟᱹ ᱱᱚᱣᱟ ᱞᱚᱠᱠᱷᱤ ᱵᱚᱸᱜᱟ ᱨᱮ ᱯᱩᱨᱟᱹ ᱠᱤᱱ ᱥᱮᱞᱮᱫ ᱟᱠᱟᱫ ᱠᱚᱣᱟ᱾ ᱵᱚᱸᱜᱟ ᱵᱩᱨᱩ ᱢᱟ ᱧᱮᱞ ᱧᱟᱢ ᱮᱱᱟ, ᱢᱮᱱᱠᱷᱟᱱ ᱚᱱᱟ ᱠᱚ ᱥᱟᱶᱛᱮ ᱟᱨᱦᱚᱸ ᱴᱟᱢᱟᱠ ᱛᱩᱢᱫᱟᱜ ᱮᱱᱮᱡ ᱥᱟᱶᱛᱮ ᱰᱤᱡᱮ ᱮᱱᱮᱡ ᱦᱚᱸ ᱧᱮᱞᱚᱜ ᱠᱟᱱ ᱛᱟᱦᱮᱸᱫ ᱛᱮᱦᱮᱧ᱾ ᱢᱮᱱᱫᱚ ᱛᱮᱦᱮᱧ ᱟᱹᱫᱤᱵᱟᱹᱥᱤ ᱠᱚ ᱯᱨᱟᱠᱨᱤᱛᱤᱠ ᱯᱩᱡᱟᱹ ᱵᱟᱝ ᱠᱟᱛᱮ ᱛᱮᱦᱮᱧ ᱯᱨᱚᱢᱳᱴ ᱟᱹᱜᱩᱭᱮᱫ ᱠᱚ ᱛᱟᱦᱮᱸᱫ, ᱰᱤᱡᱮ ᱦᱚᱸᱠᱚ ᱯᱨᱚᱢᱳᱴ ᱟᱹᱜᱩᱭᱮᱫ ᱛᱟᱦᱮᱸᱫ᱾ ᱡᱟᱦᱟᱸᱭ ᱫᱷᱟᱱᱟᱹᱭ ᱵᱟᱥᱠᱮ ᱛᱮᱦᱮᱧ ᱡᱟᱦᱟᱸᱭ ᱢᱟᱹᱡᱷᱤ ᱵᱟᱵᱟ ᱛᱤᱠᱤᱱ ᱚᱸᱰᱮ ᱢᱮᱱᱟᱜ ᱠᱤᱱᱟ, ᱩᱱᱠᱤᱱᱟᱜ ᱯᱷᱳᱱ ᱱᱚᱢᱵᱚᱨ ᱱᱚᱣᱟ ᱥᱠᱨᱤᱱ ᱨᱮ ᱯᱩᱨᱟᱹ ᱫᱟᱹᱲ ᱠᱟᱜᱼᱟ, ᱟᱯᱮ ᱟᱡ ᱥᱟᱞᱟᱜ ᱦᱚᱸ ᱯᱷᱳᱱ ᱠᱟᱛᱮ ᱯᱮ ᱠᱚᱱᱴᱟᱠᱴ ᱫᱟᱲᱮᱭᱟᱜᱼᱟ ᱛᱮᱦᱮᱧ᱾ ᱢᱮᱱᱠᱷᱟᱱ ᱤᱧᱤᱧ ᱠᱚᱱᱴᱟᱠᱴ ᱞᱮᱫ ᱛᱟᱦᱮᱸᱫ, ᱢᱮᱱᱠᱷᱟᱱ ᱩᱴᱷᱟᱹᱣ ᱵᱟᱭ ᱩᱴᱷᱟᱹᱣ ᱞᱮᱫᱼᱟ᱾ ᱟᱹᱰᱤ ᱜᱟᱱ, ᱟᱹᱰᱤ ᱫᱷᱟᱣ ᱤᱧ ᱱᱚᱝᱠᱟᱧ ᱠᱚᱱᱴᱟᱠᱴ ᱠᱮᱜᱼᱟ, ᱵᱟᱝᱠᱷᱟᱱ ᱵᱟᱭ ᱩᱴᱷᱟᱹᱣ ᱞᱮᱫᱼᱟ ᱛᱮᱦᱮᱧ᱾ ᱢᱮᱱᱠᱷᱟᱱ ᱛᱮᱦᱮᱧ ᱦᱚᱸᱜᱼᱚ ᱱᱚᱝᱠᱟᱱ ᱡᱟᱦᱟᱸ ᱞᱮᱠᱟ ᱵᱷᱟᱝᱠᱟ ᱢᱟᱹᱡᱷᱤ ᱵᱟᱵᱟ ᱚᱠᱟ ᱴᱚᱞᱟ ᱨᱮᱠᱚ ᱛᱟᱦᱮᱱᱟ, ᱛᱮᱦᱮᱧ ᱟᱹᱫᱤᱵᱟᱹᱥᱤ ᱠᱚᱫᱚ ᱚᱱᱟ ᱴᱚᱞᱟ ᱨᱮᱱ ᱦᱚᱲ ᱪᱮᱫ ᱞᱮᱠᱟ ᱠᱚ ᱪᱤᱠᱟᱹᱜᱼᱟ ᱛᱮᱦᱮᱧ? ᱛᱮᱦᱮᱧ ᱱᱩᱭ ᱦᱚᱸ ᱞᱟᱡᱟᱣ ᱛᱟᱦᱮᱱ ᱫᱚᱨᱠᱟᱨ᱾ ᱛᱮᱦᱮᱧ ᱱᱩᱭ ᱜᱩᱰᱵᱚᱠ ᱵᱟᱭ ᱴᱷᱤᱠᱟᱹ ᱫᱟᱲᱮᱭᱟᱜ ᱠᱟᱱᱟ ᱛᱮᱦᱮᱧ ᱪᱮᱫ ᱮ ᱪᱤᱠᱟᱹᱭᱟ᱾ ᱛᱮᱦᱮᱧ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱥᱩᱥᱟᱹᱨ ᱥᱩᱥᱟᱹᱨ ᱛᱮ ᱩᱵ ᱠᱚ ᱯᱩᱨᱟᱹ ᱯᱟᱹᱰᱩ ᱪᱟᱵᱟᱭᱮᱱ ᱛᱟᱠᱚᱣᱟ᱾ ᱢᱮᱱᱫᱚ ᱯᱟᱞᱮ ᱱᱩᱠᱩ ᱴᱚᱞᱟ ᱫᱚ ᱵᱟᱝ ᱠᱚ ᱥᱩᱥᱟᱹᱨ ᱫᱟᱲᱮᱭᱟᱜᱼᱟ᱾ ᱢᱮᱱᱠᱷᱟᱱ ᱛᱮᱦᱮᱧ ᱱᱚᱣᱟ ᱢᱤᱫᱴᱤᱡ ᱠᱩᱠᱞᱤ ᱛᱮᱦᱮᱧ ᱨᱟᱠᱟᱵᱼᱟ ᱛᱮᱦᱮᱧ᱾ ᱡᱩᱫᱤ ᱟᱯᱮ ᱯᱮ ᱞᱚᱠᱷᱢᱤ ᱯᱮ ᱵᱚᱸᱜᱟ ᱠᱮᱜᱼᱟ, ᱛᱮᱦᱮᱧ ᱟᱯᱮ ᱴᱚᱞᱟ ᱨᱮ ᱤᱱᱫᱨᱟᱵᱟᱥ ᱚᱲᱟᱜ ᱪᱷᱟᱲᱟ ᱯᱟᱠᱟ ᱚᱲᱟᱜ ᱟᱨ ᱪᱮᱫ ᱚᱲᱟᱜ ᱢᱮᱱᱟᱜ ᱛᱟᱯᱮᱭᱟ ᱠᱤ? ᱟᱯᱮ ᱫᱚ ᱪᱮᱫ ᱯᱮ ᱪᱤᱠᱟᱹ ᱟᱠᱟᱫᱼᱟ ᱠᱤ? ᱪᱮᱫ ᱦᱚᱸ ᱵᱟᱝ ᱯᱮ ᱪᱤᱠᱟᱹ ᱟᱠᱟᱫᱼᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱦᱚᱸᱜᱼᱚ ᱱᱚᱝᱠᱟ, ᱢᱟᱱᱮ, ᱵᱚᱫᱚᱞ ᱟᱠᱟ, ᱵᱚᱫᱚᱞ ᱟᱠᱟ, ᱵᱚᱫᱚᱞ ᱟᱠᱟ ᱜᱮ ᱛᱮᱦᱮᱧ ᱢᱮᱱᱟᱜ ᱠᱚᱣᱟ ᱛᱮᱦᱮᱧ᱾ ᱛᱮᱦᱮᱧ ᱱᱩᱭ ᱫᱷᱟᱱᱟᱹᱭ ᱵᱟᱥᱠᱮ ᱛᱮᱦᱮᱧ ᱵᱟᱭ ᱴᱷᱤᱠᱟᱹ ᱫᱟᱲᱮᱭᱟᱜ ᱠᱟᱱᱟ ᱛᱮᱦᱮᱧ ᱪᱮᱫ ᱮ ᱪᱤᱠᱟᱹᱭᱟ ᱛᱮᱦᱮᱧ᱾ ᱢᱮᱱᱠᱷᱟᱱ ᱛᱮᱦᱮᱧ ᱚᱱᱟ ᱥᱟᱶᱛᱮ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ, ᱟᱵᱚ ᱚᱱᱟ ᱥᱩᱨ ᱠᱚᱨᱮ ᱡᱟᱦᱟᱸ ᱛᱤᱱᱟᱹᱜ ᱯᱟᱨᱜᱟᱱᱟ ᱢᱮᱱᱟᱜ ᱠᱚᱣᱟ, ᱵᱨᱟᱧᱪ ᱟᱥᱮᱠᱟ ᱠᱚᱨᱮ ᱢᱮᱱᱟᱜ ᱠᱚᱣᱟ, ᱱᱩᱠᱩ ᱦᱚᱸ ᱱᱤᱦᱟᱹᱛ ᱞᱟᱡᱟᱜ ᱱᱤᱦᱟᱹᱛ ᱫᱚᱨᱠᱟᱨ ᱛᱮᱦᱮᱧ᱾ ᱛᱮᱦᱮᱧ ᱱᱩᱠᱩ ᱠᱚ ᱛᱟᱦᱮᱸ ᱛᱩᱞᱩᱡ ᱪᱮᱫ ᱠᱷᱟᱹᱛᱤᱨ ᱱᱚᱣᱟ ᱠᱚ ᱦᱩᱭ ᱦᱚᱪᱚᱣᱟᱜ ᱠᱟᱱᱟ ᱛᱮᱦᱮᱧ? ᱚᱱᱟ ᱥᱩᱨ ᱨᱮ ᱟᱥᱮᱠᱟ ᱢᱮᱱᱟᱜᱼᱟ, ᱟᱥᱮᱠᱟ ᱢᱮᱱᱟᱜ ᱛᱩᱞᱩᱡ ᱛᱮᱦᱮᱧ ᱱᱚᱰᱮ ᱞᱚᱠᱷᱢᱤ ᱵᱚᱸᱜᱟ ᱨᱮᱱᱟᱜ ᱵᱚᱸᱜᱟ ᱵᱩᱨᱩ ᱛᱮᱦᱮᱧ ᱧᱮᱞᱚᱜ ᱠᱟᱱᱟ ᱛᱮᱦᱮᱧ᱾ ᱢᱮᱱᱠᱷᱟᱱ ᱪᱮᱫᱟᱜ ᱱᱩᱠᱩ ᱪᱮᱫ ᱠᱷᱟᱹᱛᱤᱨ ᱱᱚᱣᱟ ᱵᱟᱝ ᱠᱚ ᱱᱚᱡᱚᱨᱟᱜ ᱠᱟᱱᱟ ᱛᱮᱦᱮᱧ? ᱥᱴᱮᱡᱽ ᱠᱚᱨᱮ ᱥᱮᱬᱟ ᱥᱮᱬᱟ ᱠᱚ ᱵᱷᱟᱥᱚᱬᱟ ᱛᱮᱦᱮᱧ᱾ ᱱᱮ ᱦᱟᱹᱞᱤ ᱜᱮ ᱱᱟᱜ ᱥᱮᱬᱟ ᱥᱮᱬᱟ ᱯᱨᱳᱜᱨᱟᱢ ᱵᱟᱨᱭᱟ ᱪᱟᱞᱟᱣᱮᱱᱟ ᱟᱥᱮᱠᱟ ᱦᱚᱛᱮᱛᱮ, ᱡᱟᱦᱟᱸ ᱫᱚ ᱵᱮᱛᱠᱩᱸᱫᱽᱨᱤ, ᱫᱚᱥᱟᱨ ᱵᱮᱛᱠᱩᱸᱫᱽᱨᱤ ᱰᱤᱦᱤ ᱠᱚ ᱧᱩᱛᱩᱢ ᱠᱮᱜᱼᱟ, ᱛᱮᱥᱟᱨ ᱵᱮᱛᱠᱩᱸᱫᱽᱨᱤ ᱰᱤᱦᱤ ᱠᱚ ᱧᱩᱛᱩᱢ ᱠᱮᱜᱼᱟ᱾ ᱪᱮᱫ ᱠᱚ ᱥᱤᱠᱷᱱᱟᱹᱛ ᱠᱮᱫ ᱠᱚᱣᱟ ᱛᱮᱦᱮᱧ? ᱟᱹᱫᱤᱵᱟᱹᱥᱤ ᱜᱟᱛᱟᱠ ᱨᱮᱱ ᱦᱚᱲ ᱚᱸᱰᱮ ᱦᱟᱡᱟᱨ ᱦᱟᱡᱟᱨ ᱢᱟᱹᱡᱷᱤ ᱠᱚ ᱛᱮᱦᱮᱧ ᱠᱚ ᱡᱟᱣᱨᱟ ᱠᱮᱫ ᱠᱚᱣᱟ, ᱛᱚ ᱛᱮᱦᱮᱧ ᱪᱮᱫ ᱠᱚ ᱥᱤᱠᱷᱱᱟᱹᱛ ᱠᱮᱫ ᱠᱚᱣᱟ ᱛᱮᱦᱮᱧ? ᱥᱮ ᱚᱸᱰᱮ ᱫᱚ ᱨᱟᱡᱽᱱᱤᱛᱤ ᱠᱟᱛᱷᱟ ᱛᱮᱦᱮᱧ ᱠᱚ ᱞᱟᱹᱭᱟᱫ ᱠᱚᱣᱟ ᱛᱮᱦᱮᱧ? ᱱᱚᱣᱟ ᱟᱹᱰᱤ ᱢᱟᱨᱟᱝ ᱠᱩᱠᱞᱤ ᱨᱟᱠᱟᱵ ᱛᱮᱦᱮᱧ᱾ ᱛᱮᱦᱮᱧ ᱜᱚᱵᱚᱨᱫᱷᱚᱱ ᱥᱚᱨ ᱡᱟᱦᱟᱸ ᱟᱥᱮᱠᱟ ᱢᱮᱱᱟᱜᱼᱟ, ᱚᱸᱰᱮ ᱜᱮ ᱡᱟᱦᱟᱸᱭ ᱯᱟᱨᱜᱟᱱᱟ ᱢᱮᱱᱟᱜ ᱠᱤᱱᱟ ᱥᱮ ᱚᱸᱰᱮ ᱡᱟᱦᱟᱸᱭ ᱯᱨᱮᱥᱤᱰᱮᱱᱴ ᱡᱟᱦᱟᱸᱭ ᱢᱮᱱᱟᱜ ᱠᱤᱱᱟ, ᱛᱮᱦᱮᱧ ᱩᱱᱠᱤᱱ ᱛᱮᱦᱮᱧ ᱪᱮᱫ ᱠᱤᱱ ᱪᱤᱠᱟᱹᱭᱮᱫ ᱛᱟᱦᱮᱸᱫ? ᱥᱮ ᱩᱱᱠᱤᱱ ᱫᱚᱠᱤᱱ ᱡᱟᱹᱯᱤᱫ ᱟᱠᱟᱫ ᱛᱟᱦᱮᱸᱫ? 15 ᱥᱟᱞ ᱦᱩᱭᱱᱟ ᱱᱩᱠᱩ ᱠᱚ ᱵᱚᱸᱜᱟ ᱵᱩᱨᱩ ᱟᱹᱜᱩᱭᱮᱫ ᱛᱟᱦᱮᱸᱫ, ᱪᱮᱫ ᱠᱷᱟᱹᱛᱤᱨ ᱱᱚᱣᱟ ᱵᱚᱸᱜᱟ ᱵᱩᱨᱩ ᱵᱟᱝᱠᱤᱱ ᱟᱠᱚᱴ ᱫᱟᱲᱮ ᱟᱠᱟᱫᱟ? ᱢᱮᱱᱠᱷᱟᱱ ᱛᱮᱦᱮᱧ ᱡᱩᱫᱤ ᱱᱚᱣᱟ ᱡᱤᱱᱤᱥ ᱠᱚ ᱵᱟᱝᱠᱤᱱ ᱟᱠᱚᱴ ᱫᱟᱲᱮ ᱟᱠᱟᱫᱟ, ᱵᱨᱟᱧᱪ ᱟᱥᱮᱠᱟ ᱛᱟᱦᱮᱸ ᱠᱟᱛᱮ ᱪᱮᱫ ᱞᱟᱵᱷ ᱛᱮᱦᱮᱧ? ᱛᱮᱦᱮᱧ ᱱᱩᱠᱩ ᱡᱟᱦᱟᱸ ᱛᱤᱱᱟᱹᱜ ᱟᱥᱮᱠᱟ ᱠᱚ ᱢᱮᱱᱟᱜ ᱠᱚᱣᱟ, ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱢᱮᱱᱠᱷᱟᱱ ᱱᱩᱠᱩ ᱡᱟᱦᱟᱸᱭ ᱠᱩᱲᱤ ᱦᱚᱯᱚᱱ ᱡᱩᱫᱤ ᱪᱷᱟᱹᱛᱤᱠ ᱨᱮ ᱡᱟᱶᱟᱭᱮᱱᱟ, ᱢᱮᱱᱠᱷᱟᱱ ᱩᱱᱤ ᱫᱚ ᱯᱩᱨᱟᱹ ᱠᱚ ᱰᱟᱸᱰᱚᱢᱮ ᱠᱟᱱᱟ ᱯᱩᱨᱟᱹ, ᱡᱟᱦᱟᱸ ᱫᱚ ᱡᱚᱢ ᱡᱟᱹᱛᱤ ᱠᱟᱱᱟ ᱠᱚ᱾ ᱢᱮᱱᱠᱷᱟᱱ ᱛᱮᱦᱮᱧ ᱡᱩᱫᱤ ᱡᱟᱦᱟᱸᱭ ᱠᱚᱲᱟ ᱜᱤᱫᱽᱨᱟᱹ ᱡᱩᱫᱤ ᱛᱮᱦᱮᱧ ᱡᱩᱫᱤ ᱫᱤᱠᱩ ᱠᱩᱲᱤ ᱟᱹᱜᱩ ᱠᱮᱫᱮᱭᱟ, ᱢᱮᱱᱠᱷᱟᱱ ᱛᱮᱦᱮᱧ ᱠᱚ ᱡᱚᱢ ᱡᱟᱹᱛᱤ ᱠᱟᱱᱟ᱾ ᱛᱮᱦᱮᱧ ᱡᱟᱦᱟᱸᱭ ᱢᱟᱹᱡᱷᱤ ᱡᱩᱫᱤ ᱛᱮᱦᱮᱧ ᱠᱚ ᱮᱴᱟᱜ ᱥᱮᱱᱮ ᱪᱟᱞᱟᱣ, ᱛᱮᱦᱮᱧ ᱠᱚ ᱱᱤᱢ ᱰᱷᱟᱹᱨᱣᱟᱹᱜ ᱠᱟᱱᱟ, ᱛᱮᱦᱮᱧ ᱪᱮᱫ ᱱᱩᱭ ᱫᱚ ᱵᱟᱝ ᱠᱚ ᱧᱮᱞ ᱧᱟᱢᱮ ᱠᱟᱱᱟ ᱛᱮᱦᱮᱧ? ᱥᱮ ᱱᱩᱠᱩ ᱫᱚ ᱛᱮᱦᱮᱧ ᱫᱚ ᱯᱩᱨᱟᱹ ᱢᱮᱫ ᱠᱚ ᱵᱮᱸᱡᱟᱣ ᱟᱠᱟᱱᱟ ᱯᱟᱞᱮᱫ ᱛᱮᱦᱮᱧ, ᱟᱹᱣᱨᱤ ᱠᱚ ᱦᱩᱛᱩᱢᱚᱜᱼᱟ ᱯᱟᱞᱮᱫ ᱛᱮᱦᱮᱧ, ᱱᱩᱠᱩ ᱡᱟᱦᱟᱸ ᱛᱤᱱᱟᱹᱜ ᱱᱩᱠᱩ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ ᱛᱮᱦᱮᱧ᱾ ᱛᱮᱦᱮᱧ ᱡᱟᱦᱟᱸ ᱞᱮᱠᱟ ᱵᱚᱸᱜᱟ ᱵᱩᱨᱩ ᱦᱩᱭᱱᱟ, ᱫᱮᱵᱚᱠᱤᱥᱚᱲ ᱟᱹᱛᱩ ᱨᱤᱱᱤᱡ ᱡᱟᱦᱟᱸᱭ ᱢᱟᱹᱡᱷᱤ ᱵᱟᱵᱟ ᱫᱷᱟᱹᱱᱟᱹᱭ ᱵᱟᱥᱠᱮ, ᱢᱮᱱᱠᱷᱟᱱ ᱱᱚᱝᱠᱟ ᱜᱮ ᱟᱨ ᱟᱹᱰᱤ ᱜᱟᱱ, ᱟᱹᱰᱤ ᱟᱭᱢᱟ ᱜᱟᱱ ᱴᱚᱞᱟ ᱨᱮᱦᱚᱸ ᱱᱚᱝᱠᱟ ᱵᱚᱸᱜᱟ ᱵᱩᱨᱩ ᱧᱮᱞ ᱟᱠᱟᱱᱟ, ᱚᱸᱰᱮ ᱥᱩᱢᱩᱝ ᱫᱚ ᱵᱟᱝᱟ᱾ ᱢᱮᱱᱠᱷᱟᱱ ᱛᱮᱦᱮᱧ ᱱᱩᱠᱩ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱪᱮᱫ ᱠᱚ ᱵᱩᱡᱷᱟᱹᱣ ᱠᱟᱱᱟ ᱛᱮᱦᱮᱧ? ᱢᱮᱱᱠᱷᱟᱱ ᱛᱮᱦᱮᱧ ᱡᱟᱦᱟᱸ ᱞᱮᱠᱟ ᱱᱚᱣᱟ ᱵᱚᱱ ᱞᱟᱹᱭᱟ, ᱛᱮᱦᱮᱧ ᱱᱚᱣᱟ ᱫᱚ ᱱᱟᱦᱟᱜ ᱪᱮᱫ ᱵᱚᱸᱜᱟ ᱪᱟᱹᱞᱩ ᱟᱠᱟᱱᱟ? ᱫᱟᱸᱥᱟᱭ ᱵᱚᱸᱜᱟ ᱥᱮ ᱥᱚᱦᱨᱟᱭ ᱵᱚᱸᱜᱟ? ᱱᱚᱣᱟ ᱨᱮᱦᱚᱸ ᱟᱹᱰᱤ ᱢᱟᱨᱟᱝ ᱠᱚᱱᱴᱨᱳᱵᱷᱟᱨᱥᱤ ᱢᱮᱱᱟᱜᱼᱟ, ᱱᱚᱣᱟ ᱥᱮᱱ ᱵᱟᱵᱚᱱ ᱪᱟᱞᱟᱜᱼᱟ ᱛᱮᱦᱮᱧ᱾ ᱢᱮᱱᱠᱷᱟᱱ ᱦᱚᱸᱜ ᱱᱚᱣᱟ ᱠᱚᱜᱮ ᱛᱮᱦᱮᱧ ᱞᱟᱹᱭ ᱠᱚ ᱵᱷᱩᱞᱮᱜᱼᱟ ᱛᱮᱦᱮᱧ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ᱾ ᱢᱮᱱᱠᱷᱟᱱ ᱥᱳᱥᱟᱞ ᱢᱤᱰᱤᱭᱟ ᱨᱮᱦᱚᱸ ᱱᱚᱣᱟ ᱨᱮᱱᱟᱜ ᱦᱚᱸ ᱪᱟᱨᱪᱟ ᱪᱟᱞᱟᱜ ᱠᱟᱱᱟ, ᱵᱟᱝ ᱢᱮᱱᱛᱮ ᱫᱚ ᱵᱟᱝ ᱜᱮ᱾ ᱢᱮᱱᱫᱚ ᱟᱞᱮ ᱫᱚ ᱱᱟᱦᱟᱜ, ᱟᱞᱮ ᱡᱩᱫᱤ ᱠᱟᱹᱴᱤᱡ ᱛᱟᱞᱟᱝ ᱞᱮ ᱵᱷᱩᱞᱟ, ᱢᱮᱱᱠᱷᱟᱱ ᱥᱳᱥᱟᱞ ᱢᱤᱰᱤᱭᱟ ᱠᱟᱹᱴᱤᱡ ᱞᱮ ᱵᱷᱩᱞᱟ, ᱢᱮᱱᱠᱷᱟᱱ ᱫᱮᱵᱚᱱ ᱠᱮᱥᱟᱭᱟ, ᱫᱮᱵᱚᱱ ᱯᱷᱟᱨᱱᱟᱭᱟ, ᱫᱮᱵᱚᱱ ᱛᱩᱥᱠᱟᱹᱭᱟ᱾ ᱱᱚᱣᱟ ᱠᱷᱟᱱ ᱫᱚ ᱯᱩᱨᱟᱹ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱯᱩᱨᱟᱹ ᱠᱚ ᱞᱚᱞᱚ ᱜᱚᱫᱚᱜᱼᱟ ᱛᱮᱦᱮᱧ᱾ ᱛᱮᱦᱮᱧ ᱢᱟᱥᱮ ᱟᱯᱮᱭᱟᱜ ᱞᱚᱞᱚ ᱩᱰᱩᱠ ᱛᱟᱯᱮ ᱥᱮ, ᱛᱤᱱᱟᱹᱜ ᱯᱮᱸᱫᱟ ᱨᱮ ᱫᱚᱢ ᱢᱮᱱᱟᱜ ᱛᱟᱯᱮᱭᱟ᱾ ᱛᱮᱦᱮᱧ ᱱᱚᱰᱮ ᱞᱚᱠᱷᱢᱤ ᱠᱚ ᱵᱚᱸᱜᱟ ᱠᱮᱜᱼᱟ, ᱟᱯᱮᱭᱟᱜ ᱛᱤᱱᱟᱹᱜ ᱯᱮᱸᱫᱟ ᱨᱮ ᱫᱚᱢ ᱢᱮᱱᱟᱜ ᱛᱟᱯᱮᱭᱟ, ᱧᱮᱞ ᱛᱟᱯᱮᱭᱟ ᱛᱮᱦᱮᱧ᱾ ᱛᱮᱦᱮᱧ ᱱᱩᱭ ᱱᱤᱢ ᱰᱷᱟᱹᱣᱨᱟᱹ ᱠᱟᱛᱮ ᱫᱮᱠᱷᱟᱣ ᱯᱮ ᱥᱮ ᱱᱩᱭ ᱛᱮᱦᱮᱧ ᱵᱟᱨᱚᱱ ᱠᱟᱛᱮ ᱫᱮᱠᱷᱟᱣ ᱯᱮ ᱛᱮᱦᱮᱧ᱾ ᱢᱮᱱᱠᱷᱟᱱ ᱵᱟᱯᱮ ᱫᱟᱲᱮᱭᱟᱜᱼᱟ ᱛᱮᱦᱮᱧ᱾ ᱟᱞᱮ ᱠᱚᱞᱮ ᱨᱚᱲᱟᱢ ᱠᱷᱟᱱ ᱟᱠᱚ ᱫᱚ ᱦᱤᱡᱩᱜ ᱢᱮ, ᱜᱷᱟᱹᱴᱤ ᱵᱟᱢ ᱯᱟᱨᱚᱢ ᱫᱟᱲᱮᱭᱟᱜᱼᱟ᱾ ᱦᱟᱸᱰᱮ ᱵᱟᱢ ᱪᱟᱞᱟᱣ ᱫᱟᱲᱮᱭᱟᱜᱼᱟ, ᱢᱚᱭᱩᱨᱵᱷᱚᱸᱡᱽ ᱵᱟᱢ ᱞᱮᱵᱮᱫ ᱫᱟᱲᱮᱭᱟᱜᱼᱟ, ᱚᱲᱟᱜ ᱠᱷᱚᱱᱟᱜ ᱵᱟᱞᱮ ᱩᱰᱩᱠ ᱢᱮᱭᱟ, ᱱᱚᱝᱠᱟ ᱯᱩᱨᱟᱹ ᱠᱚ ᱫᱷᱚᱢᱠᱟᱣ ᱛᱟᱦᱮᱸᱫ, ᱥᱳᱥᱟᱞ ᱢᱤᱰᱤᱭᱟ ᱨᱮ ᱡᱟᱦᱟᱸ ᱟᱞᱮ ᱠᱚᱞᱮ ᱨᱚᱲᱮᱫ ᱠᱟᱱ ᱛᱟᱦᱮᱸᱫ᱾ ᱫᱤᱥᱚᱢ ᱦᱚᱲ ᱟᱯᱮ ᱜᱮ ᱛᱮᱦᱮᱧ ᱵᱤᱪᱟᱹᱨ ᱯᱮ ᱛᱮᱦᱮᱧ, ᱛᱮᱦᱮᱧ ᱟᱯᱮ ᱜᱮ ᱛᱮᱦᱮᱧ ᱵᱤᱪᱟᱹᱨ ᱯᱮ ᱛᱮᱦᱮᱧ᱾ ᱟᱞᱮ ᱠᱚᱞᱮ ᱨᱚᱲᱟ ᱢᱮᱱᱠᱷᱟᱱ ᱟᱞᱮᱭᱟᱜ ᱫᱚ ᱯᱩᱨᱟᱹ ᱵᱷᱩᱞ, ᱯᱩᱨᱟᱹ ᱥᱟᱲᱟ ᱠᱤᱲᱟᱹ ᱯᱩᱨᱟᱹ ᱯᱮ ᱴᱷᱚᱠᱟᱣ ᱞᱮᱭᱟ ᱱᱟᱦᱟᱜ᱾ ᱢᱮᱱᱠᱷᱟᱱ ᱛᱮᱦᱮᱧ ᱡᱟᱦᱟᱸᱭ ᱱᱩᱠᱩ ᱠᱚ ᱵᱷᱩᱞ ᱠᱮᱜᱼᱟ, ᱱᱩᱠᱩ ᱫᱚ ᱪᱮᱫ? ᱱᱩᱠᱩ ᱫᱚ ᱯᱩᱨᱟᱹ ᱯᱮ ᱟᱲᱟᱜ ᱜᱤᱰᱤᱭᱟ ᱠᱟᱱᱟ ᱛᱮᱦᱮᱧ᱾ ᱛᱮᱦᱮᱧ 15 ᱥᱮᱨᱢᱟ ᱦᱩᱭᱱᱟ, ᱛᱮᱦᱮᱧ ᱱᱩᱠᱩ ᱵᱷᱩᱞ ᱟᱠᱟ, ᱵᱷᱩᱞ ᱟᱠᱟ, ᱵᱷᱩᱞ ᱟᱠᱟ ᱛᱮᱦᱮᱧ ᱦᱮᱡ ᱟᱠᱚ ᱠᱟᱱᱟ ᱛᱮᱦᱮᱧ᱾ ᱢᱮᱱᱠᱷᱟᱱ ᱛᱮᱦᱮᱧ 15 ᱥᱮᱨᱢᱟ ᱢᱟ ᱵᱟᱝᱯᱮ ᱟᱠᱚᱴ ᱫᱟᱲᱮ ᱠᱟᱜᱼᱟ, ᱛᱮᱦᱮᱧ ᱱᱚᱣᱟ 16 ᱥᱮᱨᱢᱟ ᱥᱮᱴᱮᱨᱱᱟ, ᱢᱮᱱᱠᱷᱟᱱ ᱱᱤᱭᱟᱹ ᱫᱷᱟᱣ ᱢᱟᱯᱮ ᱟᱠᱚᱴ ᱞᱮᱫ᱾ ᱛᱮᱦᱮᱧ ᱥᱟᱶᱛᱟ ᱥᱩᱥᱟᱹᱨ ᱠᱟᱛᱮ ᱞᱟᱵᱷ ᱠᱮᱜᱼᱟ ᱯᱮ ᱪᱮᱫ? ᱛᱮᱦᱮᱧ ᱦᱚᱸ ᱱᱚᱝᱠᱟᱱ ᱠᱚ ᱥᱟᱶᱛᱟ ᱜᱟᱸᱰᱟᱨ ᱢᱟᱹᱡᱷᱤ ᱠᱚ ᱛᱟᱦᱮᱸ ᱛᱩᱞᱩᱡ ᱜᱮ ᱱᱚᱣᱟ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚᱫᱚ ᱦᱤᱱᱫᱩ ᱥᱮᱱ ᱠᱚ ᱪᱟᱞᱟᱜ ᱠᱟᱱᱟ᱾ ᱪᱮᱫ ᱵᱚᱱ ᱪᱤᱠᱟᱹ ᱫᱟᱲᱮᱭᱟᱜᱼᱟ ᱛᱮᱦᱮᱧ? ᱢᱟᱹᱡᱷᱤ ᱠᱚᱜᱮ ᱠᱟᱛᱷᱟ ᱛᱮᱦᱮᱧ ᱠᱚ ᱵᱟᱝ ᱠᱚ ᱵᱩᱡᱷᱟᱹᱣᱮᱫᱼᱟ᱾ ᱢᱮᱱᱠᱷᱟᱱ ᱛᱮᱦᱮᱧ ᱥᱟᱶᱛᱟ ᱥᱩᱥᱟᱹᱨ ᱫᱚ ᱯᱟᱞᱮ ᱠᱚ ᱩᱭᱦᱟᱹᱨ ᱞᱮᱜᱮ ᱯᱟᱞᱮ ᱵᱩᱡᱷᱟᱹᱣᱟ, ᱢᱮᱱᱠᱷᱟᱱ ᱵᱟᱭ ᱵᱩᱡᱷᱟᱹᱣᱟ ᱛᱮᱦᱮᱧ᱾ ᱪᱮᱫ ᱵᱚᱱ ᱪᱤᱠᱟᱹ ᱫᱟᱲᱮᱭᱟᱠᱚᱣᱟ ᱦᱚᱸ ᱱᱚᱝᱠᱟᱱ ᱢᱟᱹᱡᱷᱤ ᱠᱚ? ᱥᱟᱱᱟᱢ ᱦᱚᱲ ᱠᱚᱢᱮᱱᱴ ᱠᱟᱛᱮ ᱱᱟᱜ ᱯᱮ ᱞᱟᱹᱭᱟ, ᱫᱤᱥᱚᱢ ᱦᱚᱲ ᱟᱯᱮ ᱜᱮ ᱵᱤᱪᱟᱹᱨ ᱯᱮ ᱛᱮᱦᱮᱧ, ᱤᱧ ᱛᱤᱱᱟᱹᱜ ᱥᱟᱹᱨᱤ ᱠᱟᱛᱷᱟᱧ ᱞᱟᱹᱭ ᱠᱮᱜᱼᱟ, ᱛᱤᱱᱟᱹᱜ ᱮᱲᱮ ᱠᱟᱛᱷᱟᱧ ᱞᱟᱹᱭ ᱠᱮᱜᱼᱟ᱾ ᱵᱟᱠᱷᱟᱱ ᱟᱯᱮ ᱠᱚᱦᱚᱸ ᱡᱟᱦᱟᱸ ᱟᱹᱰᱤᱜᱟᱱ ᱥᱟᱶᱛᱟ ᱥᱩᱥᱟᱹᱨᱤᱭᱟᱹ ᱜᱷᱟᱨᱚᱸᱡᱽ ᱠᱚᱨᱮ ᱦᱚᱸ ᱧᱮᱞᱚᱜᱼᱟ, ᱱᱚᱣᱟ ᱦᱤᱱᱫᱩ ᱠᱚᱨᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱨᱮᱱ ᱢᱩᱴᱷᱟᱹᱱ ᱵᱚᱸᱜᱟ ᱵᱩᱨᱩ ᱠᱚᱦᱚᱸ ᱠᱚ ᱧᱮᱞᱚᱜᱼᱟ ᱛᱮᱦᱮᱧ᱾ ᱟᱨ ᱩᱱᱠᱩ ᱢᱩᱱᱫᱽᱨᱤ ᱵᱚᱸᱜᱟ ᱦᱚᱸᱠᱚ ᱪᱟᱞᱟᱜᱼᱟ, ᱟᱹᱰᱤᱜᱟᱱ ᱥᱟᱶᱛᱟ ᱥᱩᱥᱟᱹᱨᱤᱭᱟᱹ ᱚᱱᱠᱟ ᱢᱮᱱᱟᱜ ᱠᱚᱣᱟ᱾ ᱢᱟᱱᱮ ᱩᱱᱠᱩᱣᱟᱜ ᱧᱩᱛᱩᱢ ᱵᱟᱵᱚᱱ ᱧᱟᱢᱟ, ᱮᱱᱠᱷᱟᱱ ᱟᱯᱮ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ, ᱟᱯᱮ ᱜᱮ ᱥᱩᱫᱷᱟᱹᱨᱚᱜ ᱯᱮ ᱛᱮᱦᱮᱧ᱾ ᱟᱯᱮ ᱛᱤᱱ ᱵᱷᱳᱨ ᱵᱟᱯᱮ ᱥᱩᱫᱷᱟᱹᱨ ᱟᱠᱟᱱᱟ, ᱤᱱ ᱵᱷᱳᱨ ᱫᱚ ᱱᱟᱜ ᱪᱮᱛᱟᱱ ᱦᱚᱸ ᱵᱟᱝ ᱦᱩᱭᱩᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ ᱛᱮᱦᱮᱧ᱾ ᱵᱟᱨ ᱯᱮ ᱥᱮᱨᱢᱟ ᱞᱟᱦᱟᱨᱮ ᱱᱚᱝᱠᱟ ᱢᱤᱫᱴᱤᱡ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ, ᱵᱤᱥᱥᱚᱠᱚᱨᱢᱟ ᱵᱚᱸᱜᱟ ᱤᱫᱤ ᱠᱟᱛᱮᱫ, ᱥᱤᱵᱚ ᱵᱚᱸᱜᱟ ᱤᱫᱤ ᱠᱟᱛᱮᱫ, ᱜᱚᱬᱮᱥ ᱵᱚᱸᱜᱟ ᱤᱫᱤ ᱠᱟᱛᱮᱫ, ᱥᱚᱨᱚᱥᱚᱛᱤ ᱵᱚᱸᱜᱟ ᱤᱫᱤ ᱠᱟᱛᱮᱫ, ᱱᱚᱝᱠᱟ ᱢᱤᱫᱴᱤᱡ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ᱾ ᱚᱸᱰᱮ ᱟᱞᱮ ᱨᱚᱲ ᱠᱮᱫ ᱟᱞᱮ ᱵᱷᱩᱞ, ᱯᱩᱨᱟᱹ ᱞᱮ ᱵᱷᱩᱞ ᱠᱮᱫ, ᱫᱷᱚᱢᱠᱟᱣ ᱠᱮᱫ ᱞᱮᱭᱟ ᱠᱚ ᱯᱩᱨᱟᱹ ᱦᱚᱨ ᱰᱟᱦᱟᱨ ᱠᱚᱨᱮ ᱯᱩᱨᱟᱹ ᱛᱮᱦᱮᱧ᱾ ᱢᱮᱱᱠᱷᱟᱱ ᱛᱮᱦᱮᱧ ᱱᱩᱭ ᱡᱟᱦᱟᱸ ᱛᱮᱦᱮᱧ ᱢᱟᱹᱡᱷᱤ ᱵᱷᱩᱞ ᱠᱟᱜᱼᱟᱭ, ᱛᱮᱦᱮᱧ ᱱᱩᱭ ᱫᱷᱚᱢᱠᱟᱣ ᱫᱚ ᱛᱮᱦᱮᱧ ᱫᱮᱠᱷᱟᱣ ᱯᱮ ᱛᱮᱦᱮᱧ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱛᱮᱦᱮᱧ ᱢᱮᱱᱟᱜ ᱯᱮ᱾ ᱢᱮᱱᱠᱷᱟᱱ ᱛᱮᱦᱮᱧ ᱤᱧ ᱦᱚᱸ ᱟᱯᱮ ᱠᱚᱫᱚ ᱥᱟᱶᱛᱟ ᱥᱩᱥᱟᱹᱨᱤᱭᱟᱹ ᱢᱮᱱᱛᱮ ᱧᱩᱛᱩᱢ ᱛᱮᱦᱚᱸ ᱞᱮᱠᱷᱟ ᱦᱚᱸ ᱵᱟᱹᱧ ᱞᱮᱠᱷᱟ ᱛᱟᱯᱮᱭᱟ ᱛᱮᱦᱮᱧ᱾ ᱢᱮᱱᱠᱷᱟᱱ ᱛᱮᱦᱮᱧ ᱱᱚᱣᱟ ᱥᱟᱱᱛᱟᱲ ᱡᱟᱹᱛᱤ ᱯᱩᱨᱟᱹ ᱞᱚᱦᱚᱢᱚᱜ ᱰᱟᱦᱟᱨ ᱨᱮ ᱯᱩᱨᱟᱹ ᱥᱮᱴᱮᱨ ᱮᱱᱟ, ᱯᱩᱨᱟᱹ ᱢᱩᱪᱟᱹᱫ ᱰᱟᱦᱟᱨ ᱨᱮ ᱯᱩᱨᱟᱹ ᱥᱮᱴᱮᱨ ᱮᱱᱟ᱾ ᱢᱮᱱᱠᱷᱟᱱ ᱱᱤᱛᱚᱜ ᱟᱹᱫᱤᱵᱟᱹᱥᱤ ᱜᱟᱛᱟᱠ ᱨᱮᱱ ᱦᱚᱲ ᱵᱤᱥᱛᱤ ᱠᱷᱚᱱᱟᱜ ᱵᱤᱥᱛᱤ ᱵᱚᱱ ᱧᱮᱞᱟ ᱡᱟᱦᱮᱨ ᱜᱟᱲ ᱯᱩᱨᱟᱹ ᱠᱚ ᱟᱴᱟᱜᱮᱫ ᱛᱟᱠᱚᱣᱟ ᱛᱮᱦᱮᱧ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱱᱟᱭᱠᱮ ᱢᱮᱱᱟᱜ ᱠᱚᱣᱟ, ᱛᱮᱦᱮᱧ ᱩᱱᱠᱩ ᱱᱟᱭᱠᱮ ᱠᱚᱣᱟᱜ ᱠᱟᱛᱷᱟ ᱵᱚᱱ ᱞᱟᱹᱭᱟ, ᱛᱮᱦᱮᱧ ᱱᱟᱭᱠᱮ ᱫᱚ ᱯᱩᱨᱟᱹ ᱚᱲᱟᱜ ᱨᱮᱫᱚ ᱯᱩᱨᱟᱹ ᱚᱡᱷᱟ ᱵᱚᱸᱜᱟ ᱯᱩᱨᱟᱹ ᱥᱮᱵᱟ ᱠᱚᱣᱟ ᱠᱚ᱾ ᱟᱠᱚ ᱴᱚᱞᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱯᱩᱨᱟᱹ ᱡᱮᱛᱮ ᱚᱲᱟᱜ ᱜᱮ ᱯᱩᱨᱟᱹ ᱚᱡᱷᱟ ᱠᱚᱨᱮ ᱵᱚᱸᱜᱟ ᱵᱩᱨᱩ ᱮᱢᱟᱱ ᱛᱮᱢᱟᱱ ᱯᱩᱨᱟᱹ ᱡᱟᱦᱟᱸ ᱞᱮᱠᱟ ᱵᱚᱱ ᱧᱮᱞ ᱛᱟᱠᱚᱣᱟ, ᱩᱱᱠᱩ ᱯᱩᱨᱟᱹ ᱠᱚ ᱫᱮᱵᱟ ᱥᱮᱵᱟ ᱠᱟᱠᱚᱣᱟ᱾ ᱢᱮᱱᱠᱷᱟᱱ ᱱᱤᱛᱚᱜ ᱡᱟᱦᱟᱸ ᱛᱤᱱᱟᱹᱜ ᱟᱹᱫᱤᱵᱟᱹᱥᱤ ᱠᱷᱟᱹᱞᱤ ᱠᱚ ᱞᱟᱹᱭᱚᱜ ᱠᱟᱱᱟ, ᱟᱞᱮ ᱫᱚ ᱯᱨᱟᱠᱨᱤᱛᱤᱠ ᱯᱩᱡᱟᱹ ᱠᱟᱱᱟᱞᱮ, ᱢᱮᱱᱠᱷᱟᱱ ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱟᱹ ᱫᱚᱠᱚ ᱵᱟᱹᱜᱤ ᱟᱠᱟᱫᱼᱟ, ᱟᱹᱰᱤ ᱫᱤᱱ ᱨᱮ ᱞᱟᱦᱟ ᱨᱮᱠᱚ ᱵᱟᱹᱜᱤ ᱟᱠᱟᱫᱼᱟ᱾ ᱢᱮᱱᱠᱷᱟᱱ ᱱᱤᱛᱚᱜ ᱫᱚ ᱦᱤᱱᱫᱩ ᱠᱚᱨᱮᱱ ᱡᱟᱦᱟᱸ ᱛᱤᱱᱟᱹᱜ ᱢᱩᱴᱷᱟᱹᱱ ᱵᱚᱸᱜᱟ ᱠᱚ ᱱᱤᱛᱚᱜ ᱠᱚ ᱯᱨᱚᱢᱳᱴ ᱮᱫ ᱠᱚᱣᱟ ᱱᱤᱛᱚᱜ᱾ ᱢᱮᱱᱠᱷᱟᱱ ᱱᱚᱣᱟ ᱠᱚᱨᱮ ᱡᱟᱦᱟᱸ ᱛᱤᱱᱟᱹᱜ ᱫᱚᱥ ᱧᱮᱞᱚᱜ ᱠᱟᱱᱟ, ᱡᱟᱦᱟᱸ ᱛᱤᱱᱟᱹᱜ ᱦᱚᱸ ᱱᱚᱝᱠᱟᱱ, ᱡᱟᱦᱟᱸ ᱞᱮᱠᱟ ᱵᱷᱟᱝᱠᱟᱲᱟ ᱫᱷᱟᱱᱟᱹᱭ ᱵᱟᱥᱠᱮ ᱞᱮᱠᱟᱱ ᱢᱟᱹᱡᱷᱤ ᱵᱟᱵᱟ ᱠᱚ ᱛᱟᱦᱮᱱᱟ ᱚᱠᱟ ᱴᱚᱞᱟ ᱨᱮ, ᱦᱚᱸ ᱱᱚᱝᱠᱟᱱ ᱴᱚᱞᱟ ᱫᱚ ᱛᱮᱦᱮᱧ ᱯᱩᱨᱟᱹ ᱡᱟᱦᱟᱸ ᱞᱮᱠᱟ ᱮᱴᱟᱜ ᱰᱟᱦᱟᱨ ᱥᱮᱱ ᱪᱟᱞᱟᱜ ᱠᱟᱱᱟ ᱛᱮᱦᱮᱧ᱾ ᱦᱚᱸ ᱱᱚᱝᱠᱟᱱ ᱴᱚᱞᱟ ᱦᱚᱲ ᱜᱮ ᱛᱮᱦᱮᱧ ᱯᱩᱨᱟᱹ ᱤᱥᱟᱹᱭ ᱥᱮᱱ ᱠᱚ ᱪᱟᱞᱟᱜᱼᱟ, ᱛᱮᱦᱮᱧ ᱢᱩᱥᱞᱤᱢ ᱥᱮᱱ ᱠᱚ ᱪᱟᱞᱟᱜᱼᱟ ᱛᱮᱦᱮᱧ᱾ ᱢᱮᱱᱠᱷᱟᱱ ᱱᱩᱭ ᱵᱷᱟᱝᱠᱟᱲᱟ ᱛᱮᱦᱮᱧ ᱵᱟᱭ ᱴᱷᱤᱠᱟᱹ ᱫᱟᱲᱮᱭᱟᱜ ᱠᱟᱱᱟ᱾ ᱛᱮᱦᱮᱧ ᱯᱩᱨᱟᱹ ᱧᱮᱞᱚᱜ ᱠᱟᱱᱟ ᱯᱩᱨᱟᱹ, ᱪᱮᱫ ᱵᱚᱱ ᱢᱮᱱᱟ, ᱪᱮᱫ ᱢᱮᱱᱟ, ᱢᱚᱪᱟ ᱠᱷᱚᱱᱟᱜ ᱦᱚᱸ ᱣᱟᱨᱰ ᱵᱟᱝ ᱦᱤᱡᱩᱜ ᱠᱟᱱᱟ ᱛᱮᱦᱮᱧ᱾ ᱚᱱᱟ ᱢᱟ ᱡᱟᱦᱟᱸ ᱵᱚᱱ ᱧᱮᱞ ᱠᱮᱜᱼᱟ ᱛᱮᱦᱮᱧ, ᱢᱮᱱᱠᱷᱟᱱ ᱚᱱᱟ ᱥᱟᱶᱛᱮ ᱛᱮᱦᱮᱧ ᱚᱸᱰᱮ ᱴᱟᱢᱟᱠ ᱛᱩᱢᱫᱟᱜ ᱥᱟᱶᱛᱮ ᱛᱮᱦᱮᱧ ᱰᱤᱡᱮ ᱮᱱᱮᱡ ᱧᱮᱞᱚᱜ ᱠᱟᱱᱟ᱾ ᱱᱚᱰᱮ ᱯᱮ ᱧᱮᱞᱚᱜ ᱠᱟᱱᱟ ᱯᱩᱨᱟᱹ ᱴᱟᱢᱟᱠ ᱛᱩᱢᱫᱟᱜ ᱱᱚᱰᱮ ᱧᱮᱞᱚᱜ ᱠᱟᱱᱟ, ᱥᱟᱶᱛᱮ ᱰᱤᱡᱮ ᱮᱱᱮᱡ ᱦᱚᱸ ᱧᱮᱞᱚᱜ ᱠᱟᱱᱟ ᱛᱮᱦᱮᱧ᱾ ᱢᱮᱱᱠᱷᱟᱱ ᱛᱮᱦᱮᱧ ᱱᱚᱣᱟ ᱟᱹᱫᱤᱵᱟᱹᱥᱤ ᱥᱟᱱᱛᱟᱲ ᱡᱟᱹᱛᱤ ᱱᱤᱛᱚᱜ ᱞᱚᱦᱚᱢᱚᱜ ᱰᱟᱦᱟᱨ ᱨᱮ ᱪᱮᱫ ᱞᱮᱠᱟ ᱥᱮᱴᱮᱨ ᱟᱠᱟᱱᱟ, ᱱᱚᱣᱟ ᱡᱚᱞᱚᱱᱛᱚ ᱩᱫᱟᱦᱚᱨᱚᱱ ᱛᱮᱦᱮᱧ ᱱᱚᱣᱟ ᱫᱚ᱾ ᱡᱟᱹᱥᱛᱤ ᱠᱟᱛᱷᱟ ᱵᱟᱝ ᱞᱟᱹᱭ ᱠᱟᱛᱮ ᱛᱮᱦᱮᱧ ᱱᱚᱣᱟ ᱵᱷᱤᱰᱤᱭᱳ ᱱᱚᱰᱮ ᱵᱚᱱ ᱢᱩᱪᱟᱹᱫ ᱠᱟᱜ ᱠᱟᱱᱟ᱾ ᱡᱟᱦᱟᱸᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱠᱟᱜᱼᱟ, ᱫᱟᱭᱟ ᱠᱟᱛᱮ ᱥᱟᱵᱥᱠᱨᱟᱭᱤᱵ ᱯᱮ᱾ ᱢᱟ ᱛᱚᱵᱮ ᱥᱟᱱᱟᱢ ᱠᱚ ᱡᱚᱦᱟᱨ᱾